ᱱᱤᱛᱚᱜ ᱫᱚᱵᱚᱱ ᱧᱮᱞ ᱜᱚᱫ ᱞᱟᱹᱜᱤᱫ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱯᱚᱪᱷᱤᱢ ᱵᱚᱝᱜᱚ ᱯᱚᱱᱚᱛ ᱠᱩᱢᱩᱴ ᱨᱮ ᱚᱠᱟ ᱚᱠᱟ ᱡᱮᱞᱟ ᱨᱮ ᱟᱨ ᱚᱠᱟ ᱚᱠᱟ ᱢᱩᱞᱩᱠ ᱨᱮᱠᱚ ᱫᱟᱹᱵᱤ ᱠᱚ ᱯᱮᱥ ᱠᱮᱫᱟ, ᱟᱨ ᱚᱱᱟ ᱨᱮᱱᱟᱜ ᱜᱮ ᱪᱤᱛᱟᱹᱨ ᱜᱮ ᱠᱟᱹᱴᱤᱡ ᱵᱚᱱ ᱧᱮᱞ ᱜᱚᱫ ᱞᱟᱹᱜᱤᱫ᱾ ᱡᱟᱦᱟᱸ ᱫᱚ ᱯᱚᱥᱪᱤᱢ ᱵᱚᱝᱜᱚ ᱯᱚᱱᱚᱛ ᱨᱮᱱ ᱯᱚᱱᱚᱛ ᱯᱟᱨᱜᱟᱱᱟ ᱵᱟᱵᱟ ᱢᱟᱱᱚᱛᱟᱱ ᱨᱚᱵᱤᱱ ᱴᱩᱰᱩᱣᱟᱜ ᱱᱤᱨᱫᱮᱥ ᱛᱮ ᱟᱨ ᱫᱤᱥᱚᱢ ᱯᱟᱨᱜᱟᱱᱟ ᱵᱟᱵᱟ ᱢᱟᱱᱚᱛᱟᱱ ᱱᱤᱛᱭᱟᱱᱚᱱᱫᱚ ᱦᱮᱢᱵᱨᱚᱢᱟᱜ ᱟᱹᱭᱩᱨ ᱥᱚᱛᱚᱜ ᱛᱮ ᱛᱮᱦᱮᱧ ᱯᱚᱥᱪᱤᱢ ᱵᱚᱝᱜᱚ ᱨᱮᱱᱟᱜ ᱥᱟᱱᱟᱢ ᱵᱞᱚᱠ ᱨᱮᱜᱮ ᱟᱵᱚ ᱡᱟᱦᱟᱸ ᱫᱚ ᱚᱱᱟ ᱯᱨᱚᱛᱤᱱᱤᱫᱷᱤ ᱰᱮᱯᱩᱴᱮᱥᱚᱱ ᱥᱮ ᱢᱮᱢᱳᱨᱮᱱᱰᱟᱢ ᱛᱮᱦᱮᱧ ᱡᱚᱢᱟ ᱦᱩᱭᱩᱜ ᱠᱟᱱᱟ᱾ ᱛᱮᱦᱮᱧ ᱟᱞᱮ ᱦᱚᱸ ᱠᱟᱞᱱᱟ 2 ᱱᱚᱢᱵᱚᱨ ᱢᱩᱞᱩᱠ ᱥᱮ ᱠᱟᱞᱱᱟ 2 ᱱᱚᱢᱵᱚᱨ ᱵᱞᱚᱠ ᱨᱮᱱ ᱵᱞᱚᱠ ᱰᱮᱵᱷᱞᱚᱯᱢᱮᱱᱴ ᱚᱯᱷᱤᱥᱟᱨ ᱚᱨᱛᱷᱟᱛ ᱵᱤᱰᱤᱳ ᱴᱷᱮᱱ ᱟᱞᱮ ᱢᱮᱢᱳᱨᱮᱱᱰᱟᱢ ᱥᱟᱠᱟᱢ ᱞᱮ ᱡᱚᱢᱟ ᱠᱮᱫᱟ, ᱡᱟᱦᱟᱸ ᱫᱚ To Honourable Chief Minister, Government of West Bengal, Nabanna, Howrah, through the Block Development Officer, BDO, Kalna 2 number block. ᱱᱚᱣᱟ ᱢᱟᱫᱽᱫᱷᱚᱢ ᱛᱮ ᱟᱞᱮ ᱛᱮᱦᱮᱧ ᱵᱤᱵᱷᱤᱱᱱᱚ ᱫᱟᱹᱵᱤ ᱫᱟᱣᱟ ᱦᱟᱛᱮᱫ, ᱱᱚᱭ ᱫᱚᱯᱷᱟ ᱫᱟᱹᱵᱤ ᱦᱟᱛᱮᱫ ᱛᱮᱦᱮᱧ ᱱᱚᱣᱟ ᱟᱞᱮ ᱢᱮᱢᱳᱨᱮᱱᱰᱟᱢ ᱥᱟᱠᱟᱢ ᱞᱮ ᱡᱚᱢᱟ ᱠᱮᱫᱟ, ᱡᱟᱦᱟᱸ ᱫᱚ ᱢᱚᱬᱮ ᱜᱚᱴᱟᱝ, ᱟᱴᱴᱤ ᱫᱟᱹᱵᱤ ᱞᱟᱹᱭ ᱦᱩᱭ ᱠᱟᱱᱟ᱾ ᱢᱩᱪᱟᱹᱫ ᱨᱮᱱᱟᱜ ᱡᱟᱦᱟᱸ ᱫᱟᱹᱵᱤ ᱮᱱᱟᱱ ᱵᱟᱝ ᱞᱟᱹᱭ ᱯᱩᱨᱟᱹᱣ ᱠᱟᱱᱟ, ᱚᱱᱟ ᱫᱚ ᱡᱟᱦᱟᱸ ᱯᱨᱚᱛᱤᱴᱤ ᱵᱞᱚᱠ ᱮᱞᱟᱠᱟᱭ ᱥᱟᱶᱛᱟᱞᱤ ᱵᱷᱟᱥᱟᱭ ᱢᱤᱰᱤᱭᱟᱢ ᱵᱤᱫᱽᱫᱟᱞᱚᱭ ᱱᱤᱨᱢᱟᱱ ᱠᱚᱨᱛᱮ ᱦᱚᱵᱮ᱾ ᱱᱤᱭᱟᱹ ᱱᱚᱜᱼᱚ ᱱᱚᱣᱟ ᱠᱚ ᱫᱟᱹᱵᱤ, ᱱᱚ ᱫᱚᱯᱷᱟ ᱫᱟᱹᱵᱤ ᱦᱟᱛᱮᱫ ᱛᱮᱦᱮᱧ ᱫᱩᱲᱩᱵ ᱦᱩᱭ ᱞᱮᱱᱟ᱾ ᱛᱮᱦᱮᱧ ᱵᱤᱰᱤᱳ ᱥᱟᱶ ᱟᱹᱰᱤ ᱟᱹᱰᱤ ᱥᱟᱨ ᱥᱟᱹᱜᱩᱱ ᱦᱟᱛᱮᱫ ᱱᱚᱣᱟ ᱢᱮᱢᱳᱨᱮᱱᱰᱟᱢ ᱠᱚᱯᱤ ᱦᱟᱛᱟᱣ ᱠᱟᱫᱟᱭ᱾ ᱟᱨ ᱚᱱᱟ ᱥᱟᱶ ᱥᱟᱶᱛᱮ ᱩᱱᱤ ᱠᱟᱛᱷᱟᱭ ᱮᱢ ᱠᱟᱫᱟᱭ ᱪᱤᱯ ᱢᱤᱱᱤᱥᱴᱟᱨ ᱥᱮ ᱡᱟᱦᱟᱸ ᱥᱮᱠᱨᱮᱴᱟᱨᱤ, ᱪᱤᱯ ᱥᱮᱠᱨᱮᱴᱟᱨᱤ ᱴᱷᱮᱱ ᱟᱡ ᱮ ᱱᱚᱣᱟ ᱠᱚᱯᱤ ᱥᱮ ᱱᱚᱣᱟ ᱢᱮᱢᱳᱨᱮᱱᱰᱟᱢ ᱮ ᱵᱷᱮᱡᱟᱭᱟᱭ᱾ ᱟᱫᱚ ᱟᱥᱟᱭᱟᱞᱮ ᱱᱚᱣᱟ ᱟᱵᱚᱣᱟᱜ ᱡᱟᱦᱟᱸ ᱠᱟᱹᱢᱤ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱡᱟᱦᱟᱸ ᱫᱚ ᱦᱩᱭᱩᱜ ᱠᱟᱱᱟ ᱯᱩᱨᱵᱚ ᱵᱚᱨᱫᱷᱚᱢᱟᱱ ᱡᱮᱞᱟ ᱠᱩᱢᱩᱴ ᱨᱮᱱᱟᱜ ᱠᱟᱞᱱᱟ 2 ᱱᱚᱢᱵᱚᱨ ᱢᱩᱞᱩᱠ ᱠᱷᱚᱱ ᱡᱟᱦᱟᱸ ᱮᱢ ᱦᱩᱭᱩᱜ ᱠᱟᱱᱟ, ᱟᱞᱮ ᱥᱟᱱᱟᱢ ᱱᱚᱣᱟ ᱫᱚ ᱠᱟᱹᱢᱤ ᱠᱟᱹᱥᱱᱤ ᱫᱚ ᱡᱟᱹᱱᱤᱡ ᱥᱟᱱᱟᱢ ᱥᱟᱨ ᱥᱟᱹᱜᱩᱱᱚᱜ ᱜᱮᱭᱟ᱾ ᱛᱮᱦᱮᱧ ᱯᱩᱨᱵᱚ ᱵᱚᱨᱫᱷᱚᱢᱟᱱ ᱡᱮᱞᱟ ᱨᱮᱱᱟᱜ ᱵᱤᱵᱷᱤᱱᱱᱚ ᱵᱞᱚᱠ ᱨᱮ ᱥᱮ ᱵᱤᱵᱷᱤᱱᱱᱚ ᱵᱞᱚᱠ ᱰᱮᱵᱷᱞᱚᱯᱢᱮᱱᱴ ᱴᱷᱮᱱ ᱮᱢᱚᱜ ᱦᱩᱭᱩᱜ ᱠᱟᱱᱟ, ᱡᱟᱦᱟᱸ ᱫᱚ ᱠᱟᱞᱱᱟ 2 ᱱᱚᱢᱵᱚᱨ ᱢᱩᱞᱩᱠ, ᱠᱟᱞᱱᱟ 1 ᱱᱚᱢᱵᱚᱨ ᱢᱩᱞᱩᱠ, ᱚᱱᱟ ᱥᱟᱶᱛᱮ ᱯᱩᱨᱵᱚᱥᱛᱷᱚᱞᱤ 1 ᱱᱚᱢᱵᱚᱨ ᱢᱩᱞᱩᱠ, ᱯᱩᱨᱵᱚᱥᱛᱷᱚᱞᱤ 2 ᱱᱚᱢᱵᱚᱨ ᱢᱩᱞᱩᱠ, ᱚᱱᱟ ᱥᱟᱶᱛᱮ ᱢᱚᱝᱜᱚᱞᱠᱳᱴ, ᱠᱟᱴᱳᱣᱟ 1, ᱠᱟᱴᱳᱣᱟ 2, ᱵᱷᱟᱛᱟᱨ, ᱟᱣᱩᱥᱜᱨᱟᱢ 1, ᱟᱣᱩᱥᱜᱨᱟᱢ 2, ᱢᱚᱱᱛᱮᱥᱥᱚᱨ, ᱡᱟᱢᱟᱞᱯᱩᱨ, ᱨᱟᱭᱱᱟ 1, 2, ᱢᱮᱢᱟᱨᱤ 1, 2, ᱟᱨᱦᱚᱸ ᱮᱢᱟᱱ ᱮᱢᱟᱱ ᱜᱚᱞᱥᱤ 1, 2, ᱱᱚᱣᱟ ᱥᱟᱱᱟᱢ ᱵᱞᱚᱠ ᱰᱮᱵᱷᱞᱚᱯᱢᱮᱱᱴ ᱚᱯᱷᱤᱥᱟᱨ ᱴᱷᱮᱱ ᱵᱚᱨᱫᱷᱚᱢᱟᱱ ᱡᱮᱞᱟ, ᱡᱮᱞᱟ ᱯᱟᱨᱜᱟᱱᱟ ᱵᱟᱵᱟ ᱢᱟᱱᱚᱛᱟᱱ ᱵᱤᱡᱚᱭ ᱪᱚᱱᱫᱨᱚ ᱥᱚᱨᱮᱱᱟᱜ ᱟᱹᱭᱩᱨ ᱥᱚᱛᱚᱜ ᱛᱮ ᱱᱚᱣᱟ ᱠᱚ ᱮᱢ ᱮᱫᱟ᱾ ᱥᱟᱱᱟᱢ ᱟᱵᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱯᱟᱨᱜᱟᱱᱟ ᱵᱟᱵᱟ ᱠᱚ ᱟᱨ ᱯᱟᱨᱜᱟᱱᱟ ᱵᱟᱵᱟ ᱨᱮᱱ ᱥᱟᱯᱟᱵ ᱛᱮᱠᱚ, ᱢᱩᱞᱩᱠ ᱨᱮᱱ ᱯᱟᱨᱜᱟᱱᱟ ᱵᱟᱵᱟ ᱠᱚ, ᱯᱟᱨᱜᱟᱱᱟ ᱵᱟᱵᱟ ᱨᱮᱱ ᱥᱟᱯᱟᱵ ᱛᱮᱠᱚ, ᱜᱚᱰᱮᱛ ᱵᱟᱵᱟ ᱛᱟᱠᱚ, ᱱᱩᱠᱩ ᱥᱟᱱᱟᱢ ᱠᱚ ᱫᱟᱨᱟᱭ ᱜᱮ ᱮᱢ ᱦᱩᱭᱩᱜ ᱠᱟᱱᱟ᱾ ᱛᱮᱦᱮᱧ ᱱᱚᱣᱟ ᱠᱟᱞᱱᱟ 2 ᱱᱚᱢᱵᱚᱨ ᱢᱩᱞᱩᱠ ᱨᱮ ᱥᱮ ᱱᱚᱣᱟ ᱵᱞᱚᱠ ᱨᱮ ᱥᱚᱦᱚᱨ ᱥᱮᱴᱮᱨ ᱞᱮ ᱛᱟᱦᱮᱸ ᱠᱟᱱᱟ᱾ ᱟᱞᱮ ᱱᱚᱣᱟ ᱫᱚ ᱡᱮᱦᱮᱛᱩ ᱯᱨᱚᱛᱤᱱᱤᱫᱷᱤ ᱰᱮᱯᱩᱴᱮᱥᱚᱱ, ᱯᱳᱭᱞᱳ ᱥᱮᱴᱮᱨ ᱮ ᱛᱟᱦᱮᱸ ᱠᱟᱱᱟᱭ ᱱᱚᱣᱟ ᱢᱩᱞᱩᱠ ᱨᱮᱱ ᱢᱩᱞᱩᱠ ᱡᱚᱜᱚ ᱯᱟᱨᱜᱟᱱᱟ ᱵᱟᱵᱟ ᱢᱟᱱᱚᱛᱟᱱ ᱥᱩᱵᱷᱟᱥ ᱥᱚᱨᱮᱱ ᱜᱚᱢᱠᱮ, ᱚᱱᱟ ᱥᱟᱶᱛᱮ ᱥᱮᱴᱮᱨ ᱮ ᱛᱟᱦᱮᱸ ᱠᱟᱱᱟᱭ ᱠᱟᱞᱱᱟ 2 ᱱᱚᱢᱵᱚᱨ ᱢᱩᱞᱩᱠ ᱨᱮᱱ ᱢᱩᱞᱩᱠ ᱜᱚᱰᱮᱛ ᱵᱟᱵᱟ ᱢᱟᱱᱚᱛᱟᱱ ᱵᱳᱭᱫᱚᱱᱟᱛᱷ ᱴᱩᱰᱩ ᱜᱚᱢᱠᱮ, ᱚᱱᱟ ᱥᱟᱶᱛᱮ ᱟᱨ ᱢᱤᱫ ᱥᱩᱥᱟᱹᱨᱤᱭᱟᱹ ᱠᱟᱞᱱᱟ 2 ᱱᱚᱢᱵᱚᱨ ᱢᱩᱞᱩᱠ ᱨᱮᱱ ᱥᱩᱥᱟᱹᱨᱤᱭᱟᱹ, ᱩᱱᱤ ᱫᱚ ᱦᱩᱭᱩᱜ ᱠᱟᱱᱟᱭ ᱛᱟᱯᱚᱥ ᱥᱚᱨᱮᱱ ᱜᱚᱢᱠᱮ, ᱟᱨ ᱚᱱᱟ ᱥᱟᱶᱛᱮ ᱨᱚᱵᱤ ᱦᱟᱸᱥᱫᱟ ᱟᱨ ᱟᱭᱢᱟ ᱟᱭᱢᱟ ᱥᱩᱥᱟᱹᱨᱤᱭᱟᱹ ᱠᱚ, ᱜᱟᱹᱠᱷᱩᱲᱤᱭᱟᱹ ᱠᱚ, ᱵᱚᱭᱦᱟ ᱢᱤᱥᱨᱟ ᱠᱚ ᱥᱚᱦᱚᱨ ᱥᱮᱴᱮᱨ ᱠᱚ ᱛᱟᱦᱮᱸ ᱠᱟᱱᱟ᱾ ᱥᱮᱴᱮᱨ ᱠᱟᱛᱮ ᱛᱮᱦᱮᱧ ᱱᱚᱣᱟ ᱟᱵᱚᱣᱟᱜ ᱡᱟᱦᱟᱸ ᱥᱟᱨ ᱥᱟᱹᱜᱩᱱ ᱮᱢ ᱦᱩᱭᱱᱟ ᱮᱵᱚᱝ ᱱᱚᱣᱟ ᱢᱮᱢᱳᱨᱮᱱᱰᱟᱢ ᱠᱚᱯᱤ ᱫᱚ ᱡᱚᱢᱟ ᱦᱩᱭᱱᱟ᱾ ᱢᱟ ᱮᱱᱠᱷᱟᱱ ᱥᱟᱱᱟᱢ ᱫᱤᱥᱩᱣᱟᱹ ᱠᱚ ᱵᱟᱲᱟᱭ ᱫᱚᱦᱚ ᱠᱟᱜ ᱯᱮ, ᱥᱟᱱᱟᱢ ᱠᱚᱜᱮ ᱟᱨᱦᱚᱸ ᱫᱚᱥᱟᱨ ᱛᱮ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱟᱞᱱᱟ 2 ᱱᱚᱢᱵᱚᱨ ᱢᱩᱞᱩᱠ ᱯᱟᱦᱴᱟ ᱥᱮᱫ ᱠᱷᱚᱱ ᱟᱹᱰᱤ ᱦᱩᱞᱥᱟᱹᱭ ᱡᱚᱦᱟᱨ᱾ ᱢᱟ ᱮᱱᱠᱷᱟᱱ ᱟᱢᱟᱜ ᱟᱲᱟᱝ, ᱤᱧᱟᱹᱜ ᱟᱲᱟᱝ, ᱯᱟᱨᱜᱟᱱᱟ ᱟᱲᱟᱝ, ᱯᱟᱨᱜᱟᱱᱟ ᱠᱚᱣᱟᱜ ᱟᱲᱟᱝ ᱜᱮ ᱯᱟᱨᱜᱟᱱᱟ ᱟᱲᱟᱝ ᱪᱮᱱᱮᱞ ᱱᱚᱰᱮ ᱜᱤᱧ ᱢᱩᱪᱟᱹᱫ ᱠᱮᱫᱟ᱾ ᱢᱟ ᱮᱱᱠᱷᱟᱱ ᱥᱟᱱᱟᱢ ᱠᱚ ᱡᱚᱦᱟᱨ᱾